ᱩᱱ ᱫᱚ ᱠᱞᱟᱥ 9 ᱨᱤᱧ ᱚᱞᱚᱜ ᱠᱟᱱ ᱛᱟᱦᱮᱱᱟ᱾ ᱵᱮᱝᱜᱚᱞ ᱜᱚᱵᱷᱚᱨᱱᱢᱮᱱᱴᱟᱜ ᱢᱤᱫᱴᱟᱝ ᱨᱩᱞ ᱛᱟᱦᱮᱸ ᱠᱟᱱᱟ, ᱥᱟᱱᱟᱢ ᱜᱚᱵᱷᱚᱨᱱᱢᱮᱱᱴ ᱥᱠᱩᱞ ᱞᱟᱹᱜᱤᱫ ᱯᱨᱚᱛᱤ ᱪᱟᱸᱫᱳ ᱨᱮ ᱥᱴᱩᱰᱮᱱᱴ ᱠᱚᱣᱟᱜ ᱮᱠᱡᱟᱢ ᱦᱩᱭᱩᱜ ᱛᱟᱦᱮᱱᱟ, ᱡᱟᱦᱟᱸ ᱫᱚ ᱤᱭᱩᱱᱤᱴ ᱴᱮᱥᱴ ᱧᱩᱛᱩᱢ ᱛᱮᱵᱚᱱ ᱵᱟᱲᱟᱭᱟ᱾ ᱟᱨ ᱚᱱᱟ ᱨᱮᱱᱟᱜ ᱨᱮᱡᱟᱞᱴ 3-4 ᱫᱤᱱ ᱛᱟᱭᱚᱢ ᱜᱮᱠᱚ ᱮᱢᱟᱞᱮ ᱛᱟᱦᱮᱱᱟ ᱮᱱᱥᱟᱨ ᱥᱤᱴ ᱥᱚᱢᱮᱛ᱾ ᱪᱮᱫᱟᱜ ᱥᱮ ᱱᱚᱣᱟ ᱮᱠᱡᱟᱢ ᱠᱚᱫᱚ ᱟᱹᱰᱤ ᱢᱟᱨᱟᱝ ᱢᱟᱨᱟᱝ ᱫᱚ ᱵᱟᱝ ᱛᱟᱦᱮᱸ ᱠᱟᱱᱟ᱾ ᱱᱚᱣᱟ ᱫᱚ ᱠᱷᱟᱹᱞᱤ 10 ᱢᱟᱨᱠᱥ, 15 ᱢᱟᱨᱠᱥ ᱥᱮ 20 ᱢᱟᱨᱠᱥ ᱨᱮᱱᱟᱜ ᱮᱠᱡᱟᱢ ᱦᱩᱭᱩᱜ ᱛᱟᱞᱮ ᱛᱟᱦᱮᱱᱟ᱾ ᱚᱱᱟ ᱠᱷᱟᱹᱛᱤᱨ ᱜᱮ ᱟᱹᱰᱤ ᱞᱚᱜᱚᱱ ᱜᱮ ᱨᱮᱡᱟᱞᱴ ᱠᱚ ᱮᱢᱚᱜ ᱛᱟᱦᱮᱱᱟ᱾ ᱢᱟᱪᱮᱫ ᱜᱚᱢᱠᱮ ᱠᱚ ᱢᱤᱫ ᱢᱤᱫ ᱦᱚᱲᱟᱜ ᱧᱩᱛᱩᱢ ᱦᱚᱦᱚ ᱠᱟᱛᱮ ᱮᱱᱥᱟᱨ ᱥᱤᱴ ᱠᱚ ᱮᱢᱟᱞᱮ ᱛᱟᱦᱮᱱᱟ᱾ ᱡᱟᱦᱟᱸᱭ ᱥᱴᱩᱰᱮᱱᱴ ᱡᱟᱦᱟᱸ ᱜᱟᱹᱞᱛᱤ ᱦᱩᱭ ᱠᱟᱱ ᱛᱟᱭᱟ, ᱚᱱᱟᱭ ᱢᱮᱛᱟᱜ ᱞᱮ ᱛᱟᱦᱮᱱᱟ᱾ ᱟᱨ ᱡᱟᱦᱟᱸᱭ ᱥᱴᱩᱰᱮᱱᱴᱟᱜ ᱵᱷᱟᱜᱮ ᱦᱮᱱᱰ ᱨᱟᱭᱴᱤᱝ ᱛᱟᱠᱚ, ᱩᱱᱠᱩ ᱠᱚᱦᱚᱸᱭ ᱥᱟᱨᱦᱟᱣ ᱞᱮ ᱛᱟᱦᱮᱱᱟ᱾ ᱟᱫᱚ ᱱᱚᱰᱮ ᱡᱚᱛᱚ ᱠᱷᱚᱱ ᱤᱱᱴᱟᱨᱮᱥᱴᱤᱝ ᱠᱟᱛᱷᱟ ᱫᱚ ᱦᱩᱭᱩᱜ ᱠᱟᱱᱟ, ᱢᱩᱨᱢᱩ, ᱴᱩᱰᱩ, ᱠᱤᱥᱠᱩ, ᱢᱟᱱᱰᱤ, ᱥᱚᱨᱮᱱ ᱞᱮᱠᱟᱱ ᱮᱢᱟᱱ ᱠᱷᱮᱨᱣᱟᱲ ᱯᱟᱹᱨᱤᱥ ᱨᱮᱱ ᱜᱤᱫᱽᱨᱟᱹ ᱠᱚᱜᱮ ᱱᱟᱯᱟᱭ ᱦᱮᱱᱰ ᱨᱟᱭᱴᱤᱝ ᱞᱟᱹᱜᱤᱫ ᱥᱟᱨᱦᱟᱣ ᱞᱮ ᱧᱟᱢ ᱛᱟᱦᱮᱱ᱾ ᱟᱹᱰᱤ ᱦᱚᱲ ᱜᱮᱛᱚ ᱯᱮ ᱞᱟᱹᱭᱟ ᱥᱟᱱᱛᱟᱲ ᱠᱚᱣᱟᱜ ᱫᱚ ᱠᱳᱱᱳ ᱥᱠᱤᱞ ᱵᱟᱹᱱᱩᱜᱼᱟ, ᱵᱟᱝ ᱠᱚ ᱴᱮᱞᱮᱱᱴᱮᱰ ᱜᱮᱭᱟ᱾ ᱢᱮᱱᱠᱷᱟᱱ ᱱᱚᱣᱟ ᱠᱚᱫᱚ ᱟᱯᱮᱭᱟᱜ ᱡᱷᱚᱛᱚ ᱜᱮ ᱵᱷᱩᱞ ᱫᱷᱟᱨᱚᱱᱟ ᱠᱟᱱ ᱛᱟᱯᱮᱭᱟ᱾ ᱱᱚᱣᱟᱴᱟᱜ ᱢᱟᱨᱮ ᱵᱷᱤᱰᱤᱭᱳ ᱨᱤᱧ ᱞᱟᱹᱭ ᱟᱠᱟᱫᱟ ᱡᱮ ᱟᱵᱚ ᱥᱟᱱᱛᱟᱲ ᱠᱚᱫᱚ ᱵᱤᱱᱟᱹ ᱟᱨᱴ ᱰᱤᱜᱽᱨᱤ ᱛᱮᱜᱮ ᱢᱟᱨᱟᱝ ᱢᱟᱨᱟᱝ ᱟᱨᱴᱤᱥᱴ ᱠᱚ ᱥᱟᱶ ᱵᱚᱱ ᱠᱚᱢᱯᱤᱴ ᱫᱟᱲᱮᱭᱟᱜᱼᱟ᱾ ᱢᱮᱱᱠᱷᱟᱱ ᱱᱚᱣᱟ ᱥᱠᱤᱞ ᱛᱟᱦᱮᱱ ᱛᱩᱞᱩᱡ ᱦᱚᱸ ᱱᱤᱛ ᱫᱷᱟᱹᱵᱤᱡ ᱛᱮ ᱪᱮᱫ ᱦᱚᱸ ᱵᱟᱝ ᱵᱚᱱ ᱪᱤᱠᱟᱹ ᱫᱟᱲᱮ ᱠᱟᱣᱫᱟ᱾ ᱱᱚᱣᱟ ᱨᱮᱱᱟᱜ ᱢᱮᱱ ᱨᱤᱡᱮᱱ ᱫᱚ ᱦᱩᱭᱩᱜ ᱠᱟᱱᱟ, ᱱᱚᱣᱟ ᱴᱮᱞᱮᱱᱴ ᱠᱚᱫᱚ ᱟᱵᱚ ᱠᱚ ᱛᱟᱞᱟ ᱨᱮᱜᱮ ᱵᱚᱱ ᱩᱠᱩ ᱫᱚᱦᱚ ᱟᱠᱟᱫᱟ, ᱢᱮᱱᱫᱚ ᱠᱚᱢᱟᱨᱥᱤᱭᱟᱞ ᱞᱮᱵᱮᱞ ᱨᱮᱫᱚ ᱵᱟᱝ ᱵᱚᱱ ᱤᱫᱤ ᱫᱟᱲᱮ ᱠᱟᱣᱫᱟ᱾ ᱛᱮᱦᱮᱧ ᱱᱚᱣᱟ ᱵᱷᱤᱰᱤᱭᱳ ᱛᱟᱞᱟᱛᱮ ᱟᱨᱴ ᱨᱤᱞᱮᱵᱷᱮᱱᱴ ᱢᱤᱫᱴᱟᱝ ᱵᱤᱡᱽᱱᱮᱥ ᱟᱭᱰᱤᱭᱟ ᱯᱳᱭᱞᱳ ᱠᱷᱚᱱ ᱢᱩᱪᱟᱹᱫ ᱫᱷᱟᱹᱵᱤᱡ ᱰᱤᱴᱮᱞᱥ ᱛᱤᱧ ᱢᱮᱛᱟ ᱯᱮᱭᱟ᱾ ᱚᱱᱟ ᱫᱚ ᱦᱩᱭᱩᱜ ᱠᱟᱱᱟ ᱢᱤᱭᱩᱨᱟᱞ ᱯᱮᱱᱴᱤᱝ᱾ ᱜᱟᱛᱮ ᱠᱚ, ᱟᱵᱚ ᱟᱹᱰᱤ ᱦᱚᱲ ᱜᱮ railway station, school, restaurant, ᱡᱤᱢ ᱮᱢᱟᱱ ᱠᱚᱨᱮ ᱱᱚᱝᱠᱟᱱ ᱯᱮᱱᱴᱤᱝ ᱠᱚᱵᱚᱱ ᱧᱮᱞ ᱟᱠᱟᱫᱟ, ᱟᱨ ᱱᱚᱣᱟ ᱜᱮᱠᱚ ᱢᱮᱛᱟᱜ ᱠᱟᱱᱟ ᱢᱤᱭᱩᱨᱟᱞ ᱯᱮᱱᱴᱤᱝ᱾ ᱢᱤᱭᱩᱨᱟᱞ ᱯᱮᱱᱴᱤᱝ ᱨᱮᱱᱟᱜ ᱥᱟᱱᱟᱢ ᱪᱤᱛᱟᱹᱨ ᱜᱮ ᱟᱨᱴᱤᱥᱴ ᱟᱭᱟᱜ ᱟᱨᱴ ᱛᱷᱨᱩ ᱛᱮ ᱥᱳᱥᱟᱭᱴᱤ ᱨᱮ ᱡᱟᱦᱟᱱᱟᱜ ᱢᱮᱥᱮᱡᱽ ᱜᱮ ᱮᱢ ᱫᱟᱭ᱾ ᱡᱚᱛᱚ ᱪᱤᱛᱟᱹᱨ ᱜᱮ ᱢᱤᱱᱤᱝᱯᱷᱩᱞ ᱜᱮᱭᱟ ᱟᱨ ᱱᱚᱣᱟ ᱨᱮᱱᱟᱜ ᱰᱤᱢᱟᱱᱰ ᱫᱤᱱ ᱫᱤᱱ ᱛᱮ ᱵᱟᱹᱲᱛᱤ ᱪᱟᱞᱟᱜ ᱠᱟᱱᱟ᱾ ᱪᱮᱴ ᱡᱤᱯᱤᱴᱤ ᱨᱮᱱᱟᱜ ᱰᱮᱴᱟ ᱠᱷᱚᱱ ᱵᱟᱰᱟᱭ ᱧᱟᱢᱚᱜ ᱠᱟᱱᱟ ᱡᱮ ᱤᱱᱰᱤᱭᱟ ᱨᱮ ᱱᱮᱠᱥᱴ 4-5 ᱥᱮᱨᱢᱟ ᱛᱟᱭᱚᱢ ᱣᱟᱞ ᱯᱮᱱᱴᱤᱝ ᱨᱮᱱᱟᱜ ᱢᱟᱨᱠᱮᱴ ᱥᱟᱭᱤᱡᱽ 1 ᱞᱟᱠᱷ ᱠᱨᱳᱲ ᱦᱩᱭ ᱫᱟᱲᱮᱭᱟᱜᱼᱟ᱾ ᱡᱮᱦᱮᱛᱩ ᱟᱨᱴ ᱨᱮ ᱟᱵᱚᱣᱟᱜ ᱴᱮᱞᱮᱱᱴ ᱢᱮᱱᱟᱜ ᱟᱠᱟᱫ ᱛᱟᱵᱚᱱᱟ, ᱚᱱᱟᱛᱮ ᱱᱚᱣᱟ ᱢᱟᱨᱠᱮᱴ ᱨᱮ ᱟᱬᱜᱚ ᱱᱤᱦᱟᱹᱛ ᱜᱮ ᱞᱟᱹᱠᱛᱤ ᱠᱟᱱ ᱛᱟᱵᱚᱱᱟ᱾ ᱱᱚᱣᱟ ᱵᱤᱡᱽᱱᱮᱥ ᱥᱴᱟᱨᱴ ᱞᱟᱹᱜᱤᱫ ᱵᱨᱟᱥ, ᱥᱤᱲᱤ, ᱴᱨᱟᱱᱥᱯᱟᱨᱮᱱᱴ ᱪᱚᱥᱢᱟ, ᱦᱮᱰᱱᱮᱴ ᱮᱢᱟᱱ ᱠᱚ ᱠᱤᱨᱤᱧ ᱵᱟᱠᱷᱨᱟ 5000 ᱠᱷᱚᱱ 6000 ᱠᱟᱹᱣᱰᱤ ᱤᱱᱵᱷᱮᱥᱴᱢᱮᱱᱴ ᱦᱩᱭᱩᱜ ᱛᱟᱯᱮᱭᱟ᱾ ᱢᱟᱨᱠᱮᱴᱤᱝ ᱞᱟᱹᱜᱤᱫ ᱫᱚ ᱟᱛᱳ ᱨᱮᱱᱟᱜ ᱠᱞᱟᱵᱽ, ᱜᱟᱛᱮ ᱠᱚᱣᱟᱜ ᱚᱲᱟᱜ ᱠᱚᱨᱮ ᱯᱳᱭᱞᱳ ᱯᱷᱨᱤ ᱛᱮ ᱯᱮᱱᱴᱤᱝ ᱛᱟᱠᱚ ᱯᱮ, ᱠᱷᱟᱹᱞᱤ ᱠᱟᱞᱟᱨ ᱨᱮᱱᱟᱜ ᱠᱟᱹᱣᱰᱤ ᱦᱟᱛᱟᱣ ᱛᱟᱠᱚ ᱯᱮ᱾ ᱤᱱᱟᱹ ᱛᱟᱭᱚᱢ ᱱᱚᱣᱟ ᱯᱮᱱᱴᱤᱝ ᱠᱚ ᱢᱳᱵᱟᱭᱤᱞ ᱛᱮ ᱵᱷᱟᱜᱮ ᱞᱮᱠᱟ ᱵᱷᱤᱰᱤᱭᱳ ᱨᱮᱠᱚᱨᱰᱤᱝ ᱠᱟᱛᱮ ᱥᱳᱥᱟᱞ ᱢᱤᱰᱤᱭᱟ ᱨᱮ ᱯᱳᱥᱴ ᱯᱮ᱾ ᱱᱚᱣᱟ ᱠᱷᱚᱱ ᱦᱚᱸ ᱠᱞᱟᱭᱮᱱᱴ ᱯᱮ ᱧᱟᱢ ᱫᱟᱲᱮᱭᱟᱠᱚᱣᱟ᱾ ᱥᱟᱶᱛᱮ ᱰᱤᱡᱤᱴᱟᱞ ᱯᱨᱮᱡᱮᱱᱥ ᱵᱟᱹᱲᱛᱤ ᱞᱟᱹᱜᱤᱫ ᱣᱮᱵᱥᱟᱭᱤᱴ ᱦᱚᱸᱯᱮ ᱵᱮᱱᱟᱣ ᱫᱟᱲᱮᱭᱟᱜᱼᱟ᱾ ᱟᱨ ᱱᱚᱣᱟ ᱣᱮᱵᱥᱟᱭᱤᱴ ᱨᱮᱜᱮ ᱟᱯᱮᱭᱟᱜ ᱥᱟᱱᱟᱢᱟᱜ ᱰᱤᱴᱮᱞᱥ ᱛᱟᱦᱮᱱᱟ, ᱱᱚᱰᱮ ᱠᱷᱚᱱᱟᱜ ᱦᱚᱸ ᱟᱯᱮ ᱠᱚ ᱠᱚᱱᱴᱟᱠᱴ ᱫᱟᱲᱮᱭᱟᱯᱮᱭᱟ᱾ ᱢᱤᱢᱤᱫᱴᱟᱝ ᱢᱤᱭᱩᱨᱟᱞ ᱟᱨᱴᱤᱥᱴ ᱠᱚᱣᱟᱜ ᱪᱟᱨᱡᱽ 10,000 ᱠᱷᱚᱱ ᱥᱴᱟᱨᱴ᱾ ᱢᱮᱱᱠᱷᱟᱱ ᱱᱚᱣᱟ ᱯᱮᱱᱴᱤᱝ ᱠᱚᱨᱮᱱᱟᱜ ᱚᱨᱰᱟᱨ ᱡᱚᱠᱷᱚᱱ ᱢᱟᱨᱟᱝ ᱢᱟᱨᱟᱝ ᱯᱷᱞᱮᱴ, ᱠᱚᱨᱯᱳᱨᱮᱴ ᱚᱯᱷᱤᱥ, ᱵᱤᱞᱰᱤᱝ ᱮᱢᱟᱱ ᱠᱚᱨᱮ ᱯᱮ ᱧᱟᱢᱟ, ᱩᱱᱫᱚ 1 ᱞᱟᱠᱷ ᱠᱷᱚᱱ 2 ᱞᱟᱠᱷ ᱫᱷᱟᱹᱵᱤᱡ ᱠᱞᱟᱭᱮᱱᱴ ᱯᱮ ᱪᱟᱨᱡᱽ ᱫᱟᱲᱮᱭᱟᱠᱚᱣᱟ᱾ ᱢᱤᱭᱩᱨᱟᱞ ᱯᱮᱱᱴᱤᱝ ᱤᱫᱤ ᱠᱟᱛᱮ ᱟᱨᱦᱚᱸ ᱰᱤᱴᱮᱞᱥ ᱛᱮ ᱵᱟᱲᱟᱭ ᱞᱟᱹᱜᱤᱫ ᱤᱭᱩᱴᱤᱭᱩᱵᱽ ᱨᱮᱯᱮ ᱥᱟᱨᱪ ᱫᱟᱲᱮᱭᱟᱜᱼᱟ᱾ ᱱᱚᱣᱟ ᱥᱠᱤᱞ ᱟᱹᱰᱤ ᱡᱟᱭᱜᱟ ᱨᱮᱜᱮ ᱯᱮ ᱤᱭᱩᱡᱽ ᱫᱟᱲᱮᱭᱟᱜᱼᱟ᱾ ᱡᱮᱞᱮᱠᱟ ᱡᱚᱛᱚ ᱦᱚᱲ ᱜᱮᱵᱚᱱ ᱧᱮᱞ ᱮᱫᱟ, ᱟᱵᱚ ᱠᱚᱨᱮᱱ ᱜᱚᱲᱚᱢ ᱵᱩᱰᱷᱤ ᱛᱟᱠᱚ ᱠᱷᱤᱡᱩᱨ ᱥᱟᱠᱟᱢ ᱨᱮᱱᱟᱜ ᱯᱟᱹᱴᱭᱟᱹ ᱵᱮᱱᱟᱣ ᱨᱮᱠᱚ ᱮᱠᱥᱯᱟᱨᱴ ᱜᱮᱭᱟ᱾ ᱱᱚᱣᱟ ᱯᱟᱹᱴᱭᱟᱹ ᱠᱚᱨᱮ ᱜᱮ ᱵᱷᱟᱜᱮ ᱞᱮᱠᱟ ᱠᱟᱞᱟᱨ ᱠᱚ ᱟᱛᱮ ᱰᱤᱡᱟᱭᱤᱱ ᱠᱟᱛᱮ ᱵᱷᱟᱜᱮ ᱮᱢᱟᱣᱩᱱᱴ ᱛᱮᱜᱮ ᱚᱱᱞᱟᱭᱤᱱ ᱚᱯᱷᱞᱟᱭᱤᱱ ᱨᱮᱯᱮ ᱥᱮᱞ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ᱾